ᱱᱚᱣᱟ ᱫᱚ ᱤᱧᱟᱹᱜ ᱡᱟᱱᱟᱢ ᱚᱲᱟᱜ ᱠᱟᱱᱟ᱾ ᱟᱨ ᱚᱠᱟ ᱛᱮᱢ ᱪᱟᱞᱟᱜᱼᱟ? ᱮᱱᱮᱡ᱾ ᱟᱨ ᱚᱠᱟ ᱨᱮᱵᱚᱱ ᱦᱮᱡ ᱟᱠᱟᱱᱟ? ᱦᱮᱡ ᱟᱠᱟᱱᱟ ᱢᱟᱢᱚ ᱚᱲᱟᱜ᱾ ᱟᱨ ᱵᱟᱹᱵᱩ ᱫᱚ ᱦᱟᱱᱛᱮ ᱨᱮ ᱱᱤᱥᱟᱹ ᱛᱮ ᱜᱩᱲᱫᱟᱹᱣ ᱟᱠᱟᱱᱟᱭ᱾ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱥᱚᱨᱦᱟᱭ ᱨᱮᱢᱟ ᱱᱟᱦᱟᱜ ᱵᱟᱵᱚᱱ ᱥᱮᱴᱮᱨ ᱫᱟᱲᱮᱭᱟᱫᱟ, ᱟᱫᱚ ᱛᱮᱦᱮᱧ ᱫᱚ ᱪᱮᱫ ᱠᱟᱱᱟ, ᱯᱮᱴᱮᱡ ᱞᱟᱹᱯᱩᱜ ᱱᱟᱦᱟᱜ ᱡᱟᱡᱽᱞᱮ, ᱡᱟᱡᱽᱞᱮ ᱦᱤᱞᱳᱜ ᱵᱚᱱ ᱥᱮᱴᱮᱨ ᱟᱠᱟᱱᱟ ᱟᱵᱚ ᱫᱚ᱾ ᱟᱨ ᱛᱟᱞᱟ ᱛᱟᱞᱟ ᱨᱮᱫᱚ ᱵᱚᱱ ᱦᱮᱡ ᱵᱟᱲᱟ ᱞᱮᱱ ᱜᱮᱭᱟ, ᱮᱴᱟᱜ ᱥᱮᱫ ᱯᱨᱳᱜᱨᱟᱢ ᱥᱮᱫ ᱵᱚᱱ ᱪᱟᱞᱟᱣ ᱞᱮᱱᱟ, ᱚᱱᱟ ᱤᱫᱤ ᱛᱮ ᱱᱟᱦᱟᱜ ᱵᱟᱵᱚᱱ ᱥᱮᱴᱮᱨ ᱫᱟᱲᱮᱭᱟᱫᱟ᱾ ᱟᱨ ᱵᱤᱴᱤ ᱫᱚ ᱱᱟᱦᱟᱜ ᱯᱮᱴᱮᱡ ᱞᱟᱹᱯᱩᱜ ᱮᱱᱮᱡ, ᱡᱟᱦᱟᱱᱟᱜ ᱠᱚ ᱢᱮᱱ ᱡᱟᱡᱽᱞᱮ ᱮᱱᱮᱡ, ᱚᱱᱟ ᱵᱟᱠᱷᱨᱟ ᱜᱮ ᱥᱟᱯᱲᱟᱜ ᱠᱟᱱᱟᱭ᱾ ᱥᱟᱹᱲᱤ ᱨᱮᱰᱤ ᱟᱠᱟᱱᱟᱭ᱾ ᱚᱠᱚᱭ ᱪᱟᱞᱟᱣ ᱠᱟᱱᱟ, ᱢᱟᱢᱟ ᱟᱭᱳ? ᱪᱟᱞᱟᱣ ᱠᱟᱱᱟᱭ ᱮᱱᱮᱡ᱾ ᱟᱨ ᱵᱟᱹᱵᱩ ᱱᱚᱛᱮ ᱨᱮ ᱜᱤᱛᱤᱡ ᱦᱟᱛᱟᱲ ᱠᱟᱱᱟᱭ᱾ ᱟᱢ ᱦᱚᱸ ᱫᱚᱞᱟ, ᱱᱚᱛᱮ ᱠᱚᱭᱚᱜ ᱢᱮ, ᱱᱚᱛᱮ, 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 ᱱᱚᱛᱮ᱾ ᱪᱮᱞᱮ? ᱟᱡ ᱦᱚᱸ ᱵᱚᱦᱚᱜ ᱟᱹᱪᱩᱨᱟ᱾ ᱱᱚᱣᱟ ᱫᱚ ᱤᱧᱟᱹᱜ ᱡᱟᱱᱟᱢ ᱚᱲᱟᱜ ᱠᱟᱱᱟ ᱟᱨ ᱱᱚᱜᱼᱚ ᱱᱚᱝᱠᱟ ᱞᱮ ᱥᱟᱡᱟᱣ ᱟᱠᱟᱜᱼᱟ᱾ ᱟᱨ ᱱᱚᱛᱮ ᱫᱚ ᱢᱟᱨᱟᱝᱵᱟ ᱛᱟᱠᱚ ᱚᱲᱟᱜ᱾ ᱱᱤᱭᱟᱹ ᱫᱷᱟᱣ ᱢᱟ ᱛᱟᱵᱚᱱ ᱵᱟᱠᱚ ᱠᱷᱩᱱᱴᱟᱹᱣᱮᱫ ᱠᱚᱣᱟ ᱥᱚᱨᱦᱟᱭ ᱨᱮᱢᱟ᱾ ᱮᱱᱠᱷᱟᱱ ᱫᱚ ᱛᱮᱦᱮᱧ ᱫᱚ ᱪᱮᱫ ᱞᱟᱥ ᱠᱟᱱᱟ, ᱡᱟᱡᱽᱞᱮ ᱯᱮᱴᱮᱡ ᱞᱟᱹᱯᱩᱜ ᱠᱟᱱᱟ ᱛᱟᱵᱚᱱ, ᱧᱮᱞ ᱛᱟᱨᱟᱭᱟᱵᱚᱱ ᱟᱨ ᱛᱟᱨᱯᱚᱨᱮ ᱱᱟᱦᱟᱜ ᱚᱲᱟᱜ ᱵᱚᱱ ᱨᱩᱣᱟᱹᱲᱟ᱾ ᱪᱟᱞᱟᱜ ᱛᱚᱵᱮ ᱚᱲᱟᱜ ᱥᱮᱫ ᱜᱮ᱾ ᱱᱚᱝᱠᱟᱛᱮ ᱚᱠᱟᱭᱮᱱᱟ ᱯᱮ? ᱢᱮᱱᱟᱜ ᱯᱮᱭᱟ ᱪᱮ ᱵᱟᱝᱟ? ᱯᱮᱴᱮᱡ ᱞᱟᱹᱯᱩᱜ ᱧᱮᱧᱮᱞ ᱞᱮ ᱦᱮᱡ ᱮᱱᱟ᱾ ᱚᱲᱟᱜ ᱥᱮᱫ ᱵᱚᱱ ᱵᱚᱞᱚᱭᱮᱱᱟ᱾ ᱱᱚᱜᱼᱚ ᱱᱚᱛᱮ ᱛᱟᱵᱚᱱ ᱱᱚᱜᱼᱚ ᱱᱚᱝᱠᱟ ᱠᱷᱟᱱᱛᱟ ᱠᱚ ᱛᱟᱥᱮ ᱟᱠᱟᱱᱟ᱾ ᱱᱚᱛᱮ ᱠᱚ ᱦᱮᱡ ᱧᱚᱜᱚᱜ ᱢᱮ᱾ ᱪᱮᱫ ᱵᱤᱱ ᱩᱛᱩᱭᱮᱫᱼᱟ ᱭᱳ? ᱡᱷᱤᱸᱜᱟᱹ, ᱦᱟᱥᱟ ᱟᱲᱟᱜ ᱟᱨᱦᱚᱸ ᱫᱟᱹᱞ᱾ ᱫᱟᱹᱞ ᱫᱚ ᱟᱞᱜᱟ ᱨᱮ ᱟᱨ ᱡᱷᱤᱸᱜᱟᱹ ᱟᱨ ᱦᱟᱥᱟ ᱟᱲᱟᱜ᱾ ᱦᱟᱥᱟ ᱟᱲᱟᱜ᱾ ᱢᱟᱹᱨᱤᱪ ᱟᱠᱟᱱᱟ᱾ ᱢᱟᱹᱨᱤᱪ ᱟᱠᱟᱱᱟ ᱱᱚᱣᱟ ᱫᱚ᱾ ᱟᱨ ᱛᱮᱦᱮᱧ ᱢᱟ ᱥᱳᱢᱵᱟᱨ ᱠᱟᱱᱟ, ᱡᱤᱞ ᱠᱚᱢᱟ ᱵᱟᱵᱚ ᱡᱚᱢᱟ, ᱦᱚᱞᱟ ᱨᱮᱵᱚᱱ ᱡᱚᱢ ᱴᱷᱤᱠ ᱟᱠᱟᱜᱼᱟ᱾ ᱦᱮᱸ ᱪᱮ? ᱟᱨ ᱛᱮᱦᱮᱧ ᱦᱩᱱᱟᱹᱝ ᱵᱚᱱ ᱛᱟᱦᱮᱱ ᱠᱷᱟᱱ ᱫᱚ, ᱵᱟᱝᱟ, ᱦᱳᱭ, ᱛᱮᱦᱮᱧ ᱛᱟᱦᱮᱸ ᱠᱷᱟᱱ ᱫᱚ ᱟᱨ ᱜᱟᱯᱟ ᱥᱮᱛᱟᱜ ᱨᱮᱫᱚ ᱦᱩᱱᱟᱹᱝ ᱵᱟᱵᱟ ᱫᱚᱭ ᱢᱮᱱᱮᱜᱼᱟ, ᱦᱟᱹᱠᱩᱧ ᱟᱹᱜᱩ ᱧᱚᱜ ᱟᱯᱮᱭᱟ, ᱚᱱᱠᱟᱭᱮᱫ ᱛᱟᱦᱮᱱ᱾ ᱟᱫᱚ ᱵᱟᱝᱟ, ᱛᱮᱦᱮᱧ ᱟᱹᱰᱤ ᱫᱤᱱ ᱞᱮ ᱛᱟᱦᱮᱸᱭᱮᱱᱟ, ᱟᱫᱚ ᱛᱮᱦᱮᱧ ᱜᱮ ᱱᱟᱦᱟᱜ ᱞᱮ ᱨᱩᱣᱟᱹᱲ ᱠᱟᱱᱟ᱾ ᱟᱨ ᱱᱚᱛᱮᱧ ᱫᱮᱠᱷᱟᱣ ᱟᱯᱮ ᱠᱟᱱᱟ ᱟᱨ ᱢᱤᱫ ᱥᱮᱫ, ᱢᱟᱨᱟᱝᱵᱟ ᱛᱟᱠᱚ ᱚᱲᱟᱜ ᱥᱮᱫ᱾ ᱩᱠᱩ ᱟᱭᱳ, ᱪᱮᱫ ᱵᱤᱱ ᱪᱤᱠᱟᱹᱭᱮᱫᱼᱟ? ᱜᱚᱴᱟ ᱞᱤᱧ ᱯᱟᱱᱛᱮ ᱠᱟᱱᱟ ᱢᱟᱹᱭ᱾ ᱱᱚᱰᱮ ᱢᱮᱱᱟᱭᱟ᱾ ᱱᱚᱛᱮ ᱦᱮᱡ ᱧᱚᱜᱚᱜ ᱢᱮ᱾ ᱱᱚᱰᱮ ᱪᱮᱫ ᱵᱤᱱ ᱪᱤᱠᱟᱹᱭᱮᱫ ᱠᱚ? ᱯᱩᱨᱟᱹ ᱠᱤᱱ ᱠᱟᱹᱢᱤ ᱠᱟᱱᱟ᱾ ᱫᱤ, ᱱᱩᱭ ᱫᱚ ᱵᱟᱭ ᱥᱮᱱᱚᱜ ᱥᱟᱱᱟᱭ ᱠᱟᱱᱟ ᱛᱮᱦᱮᱧ ᱫᱚ᱾ ᱪᱮᱫ ᱮᱢ ᱪᱤᱠᱟᱹᱭ ᱞᱟᱹᱜᱤᱫ? ᱞᱟᱹᱭ ᱢᱮ᱾ ᱵᱟᱥᱟᱢ? ᱠᱩᱠᱩ ᱟᱭᱳ ᱱᱚᱛᱮ ᱨᱮ ᱠᱟᱹᱢᱤ ᱵᱟᱲᱟᱭ ᱠᱟᱱᱟᱭ᱾ ᱪᱮᱫ ᱠᱚᱢ ᱪᱤᱠᱟᱹᱭᱟ ᱠᱩᱠᱩ ᱟᱭᱳ ᱱᱚᱰᱮ? ᱚ, ᱥᱟᱯᱷᱟ ᱵᱟᱲᱟᱭᱮᱫ ᱞᱤᱧ ᱛᱟᱦᱮᱸ ᱫᱚ᱾ ᱥᱟᱯᱷᱟ ᱵᱟᱲᱟᱭᱮᱫᱼᱟᱢ? ᱦᱳᱭ᱾ ᱤᱭᱟᱹ ᱱᱟᱜ ᱡᱟᱡᱽᱞᱮ ᱦᱩᱭᱩᱜ ᱠᱟᱱ ᱫᱚ ᱛᱮᱦᱮᱧ ᱢᱟ᱾ ᱡᱟᱡᱽᱞᱮ᱾ ᱮᱱᱮᱡ ᱠᱚ ᱱᱟᱜ ᱛᱟᱵᱚᱱ ᱦᱩᱭᱩᱜᱼᱟ᱾ ᱟᱢ ᱫᱚ ᱦᱟᱸᱜ ᱮᱢ ᱪᱤᱞᱤ ᱠᱟᱱᱟ ᱱᱚᱰᱮᱱᱤᱡ? ᱡᱚᱜᱽ ᱢᱟᱹᱡᱷᱤ᱾ ᱡᱚᱜᱽ ᱢᱟᱹᱡᱷᱤ᱾ ᱦᱳᱭ᱾ ᱟᱨ ᱱᱚᱰᱮ ᱟᱹᱞᱤᱧ ᱨᱤᱱ ᱡᱚᱴᱟᱣ ᱠᱚ ᱪᱮᱫ ᱠᱚᱢ ᱢᱮᱱ ᱧᱚᱜ ᱟᱠᱚᱣᱟ? ᱟᱨ ᱟᱹᱵᱤᱱ ᱨᱤᱱ ᱡᱚᱴᱟᱣ ᱫᱚ ᱱᱟᱯᱟᱭ ᱨᱮᱜᱮ ᱛᱟᱦᱮᱱ ᱯᱮ, ᱤᱱᱟᱹ ᱜᱮᱞᱤᱧ ᱢᱮᱱᱟ᱾ ᱱᱚᱜᱼᱚᱭ ᱥᱚᱨᱦᱟᱭ ᱠᱚᱢᱟ ᱯᱟᱨᱚᱢᱮᱱᱟ ᱛᱟᱞᱮ, ᱟᱢᱵᱟᱵᱟᱹᱥᱭᱟᱹ ᱥᱚᱨᱦᱟᱭ ᱢᱟ, ᱟᱫᱚ ᱱᱟᱦᱟᱜ ᱠᱩᱱᱟᱹᱢᱤ ᱱᱤᱭᱟᱹ ᱫᱷᱟᱣ ᱢᱟ ᱱᱟᱦᱟᱜ ᱠᱷᱩᱱᱴᱟᱹᱣ ᱢᱟ ᱵᱟᱭ ᱦᱩᱭ ᱞᱮᱱᱟ᱾ ᱦᱳᱭ, ᱠᱷᱩᱱᱴᱟᱹᱣ ᱫᱚ ᱵᱟᱭ ᱦᱩᱭ ᱞᱮᱱᱟ᱾ ᱟᱫᱚ ᱥᱩᱨ ᱥᱟᱺᱜᱤᱧ ᱨᱮ ᱱᱟᱦᱟᱜ ᱠᱩᱱᱟᱹᱢᱤ ᱥᱚᱨᱦᱟᱭ ᱠᱚᱨᱮ ᱜᱮ ᱱᱟᱦᱟᱜ ᱠᱷᱩᱱᱴᱟᱹᱣ ᱠᱚ ᱦᱩᱭᱩᱜᱼᱟ᱾ ᱩᱱ ᱡᱚᱦᱚᱜ ᱫᱚ ᱦᱟᱸᱜ᱾ ᱦᱳᱭ, ᱩᱱ ᱡᱚᱦᱚᱜ ᱫᱚ ᱱᱟᱦᱟᱜ ᱪᱟᱞᱟᱜ ᱟᱵᱚᱱ, ᱧᱟᱯᱟᱢ ᱟᱵᱚᱱ᱾ ᱩᱱ ᱡᱚᱦᱚᱜ ᱫᱚ ᱵᱮᱥ ᱵᱮᱥ ᱱᱟᱦᱟᱜ ᱯᱨᱳᱜᱨᱟᱢ ᱠᱚᱠᱚ ᱫᱚᱦᱚ ᱧᱚᱜ ᱠᱟᱜᱼᱟ ᱱᱟᱦᱟᱜ, ᱯᱨᱳᱜᱨᱟᱢ ᱠᱚ ᱱᱟᱦᱟᱜ ᱠᱚ ᱫᱚᱦᱚ ᱧᱚᱜ ᱠᱟᱜᱼᱟ᱾ ᱚᱰᱚᱠᱚᱜ ᱞᱟᱹᱜᱤᱫ ᱠᱤᱱ ᱵᱟᱪᱮ ᱠᱚᱜᱼᱟ᱾ ᱱᱚᱛᱮ ᱚᱲᱟᱜ ᱥᱮᱫ᱾ ᱵᱟᱝ, ᱱᱩᱠᱤᱱ ᱫᱚᱠᱤᱱ ᱚᱰᱚᱠ ᱩᱛᱟᱹᱨ ᱮᱱᱟ, ᱵᱟᱪᱮ ᱠᱚᱜᱼᱟ᱾ ᱚᱰᱚᱠ ᱮᱱᱟ ᱵᱤᱱ? ᱦᱤᱡᱩᱜ ᱠᱟᱱᱟ ᱠᱚ᱾ ᱚᱸᱰᱮ ᱠᱚ ᱥᱟᱡᱟᱣ ᱴᱷᱤᱠ ᱟᱠᱟᱱᱟ ᱪᱮ ᱱᱟᱦᱟᱜ᱾ ᱚ ᱦᱚᱸ᱾ ᱦᱟᱯᱮ, ᱱᱩᱠᱤᱱ ᱮᱱᱟᱢ ᱠᱟᱛᱷᱟ ᱟᱠᱟᱫ ᱛᱮᱫᱚ, ᱚᱱᱟ ᱛᱮᱜᱮ᱾ ᱟᱹᱣᱨᱤ ᱠᱚ ᱦᱤᱡᱩᱜᱼᱟ, ᱵᱟᱪᱮ ᱠᱚ? ᱪᱮᱛᱟᱱ ᱥᱮᱫ ᱠᱚ ᱪᱟᱞᱟᱣ ᱮᱱᱟ᱾ ᱪᱮᱛᱟᱱ ᱥᱮᱫ ᱠᱚ ᱪᱟᱞᱟᱣ ᱮᱱᱟ᱾ ᱟᱨ ᱱᱚᱰᱮ ᱫᱚ ᱱᱟᱦᱟᱜ ᱠᱩᱠᱩ ᱟᱭᱳ ᱛᱤᱠᱤᱱᱟᱜ ᱚᱲᱟᱜ᱾ ᱯᱮᱲᱟᱜ ᱞᱮ ᱦᱮᱡ ᱟᱠᱟᱱᱟ᱾ ᱥᱚᱨᱦᱟᱭᱚᱜ ᱠᱟᱱ ᱫᱚᱞᱮ, ᱚᱱᱟᱛᱮ ᱱᱚᱰᱮ ᱱᱟᱦᱟᱜ ᱞᱮ ᱦᱮᱡ ᱟᱠᱟᱱᱟ᱾ ᱟᱨ ᱱᱚᱜᱼᱚᱭ ᱛᱟᱹᱠᱤᱱ ᱚᱲᱟᱜ ᱱᱟᱦᱟᱜ ᱪᱮᱫ ᱞᱮᱠᱟ? ᱪᱮᱨᱦᱟ᱾ ᱪᱮᱨᱦᱟ ᱵᱟᱪᱮ? ᱦᱚᱸ᱾ ᱟᱹᱰᱤ ᱪᱮᱨᱦᱟ ᱠᱤᱱ ᱵᱮᱱᱟᱣ ᱠᱟᱜᱼᱟ᱾ ᱟᱹᱰᱤ ᱪᱮᱨᱦᱟ᱾ ᱦᱳᱭ᱾ ᱵᱟᱹᱦᱩ ᱡᱟᱦᱟᱸ ᱞᱮᱠᱟᱭ ᱞᱟᱹᱭᱮᱫ ᱵᱚᱱᱟ, ᱱᱚᱰᱮ ᱫᱚ ᱢᱟᱨᱟᱝ ᱠᱩᱠᱩ ᱵᱟ ᱛᱟᱹᱠᱤᱱᱟᱜ ᱚᱲᱟᱜ ᱠᱟᱱᱟ᱾ ᱟᱨ ᱱᱚᱜᱼᱚ ᱱᱚᱝᱠᱟ ᱱᱟᱜ ᱵᱚᱱ ᱵᱚᱞᱚ ᱵᱟᱲᱟ ᱟᱠᱟᱱ ᱛᱮ, ᱟᱨ ᱱᱚᱰᱮ ᱱᱟᱜ ᱠᱤᱪᱷᱤ ᱯᱷᱳᱴᱳ ᱵᱚᱱ ᱯᱷᱳᱴᱳ ᱵᱟᱲᱟ ᱧᱚᱜᱼᱟ ᱱᱟᱜ, ᱵᱟᱹᱦᱩ ᱛᱟᱠᱚ ᱠᱚ ᱯᱷᱳᱴᱳ ᱵᱟᱲᱟᱜᱼᱟ, ᱟᱨ ᱱᱚᱰᱮᱱ ᱨᱮᱱ ᱟᱭᱳ ᱛᱟᱹᱠᱤᱱ ᱠᱚ᱾ ᱟᱫᱚ ᱱᱟᱦᱟᱜ ᱡᱚᱢ ᱵᱟᱲᱟ ᱠᱟᱛᱮᱫ ᱚᱲᱟᱜ ᱥᱮᱫ ᱵᱚᱱ ᱨᱩᱣᱟᱹᱲᱟ᱾ ᱟᱨ ᱱᱚᱜᱼᱚᱭ ᱤᱱᱟᱹᱜ ᱢᱟᱨᱟᱝ LCD, ᱟᱨ ᱱᱚᱛᱮ ᱠᱚ ᱞᱟᱭᱤᱴ, ᱪᱮᱛᱟᱱ ᱥᱮᱫ ᱞᱟᱭᱤᱴ ᱢᱮᱱᱟᱜᱼᱟ, ᱯᱩᱨᱟᱹ ᱪᱮᱨᱦᱟ ᱵᱩᱡᱷᱟᱹᱜ ᱠᱟᱱᱟ᱾ ᱟᱨ ᱱᱚᱰᱮ ᱫᱚ ᱠᱩᱠᱩ ᱵᱟ ᱟᱨ ᱠᱩᱠᱩ ᱟᱭᱳ ᱟᱨ ᱵᱟᱹᱦᱩ ᱟᱡ ᱫᱟᱹᱭ ᱟᱨ ᱱᱟᱜ ᱵᱟᱹᱦᱩ ᱟᱡ ᱫᱟᱫᱟ, ᱯᱩᱱ ᱦᱚᱲ ᱜᱮᱭᱟ ᱠᱚ᱾ ᱟᱨ ᱱᱤᱛᱚᱜ ᱫᱚ ᱯᱷᱳᱴᱳ ᱵᱟᱲᱟ ᱧᱚᱜᱚᱜᱼᱟ ᱠᱚ, ᱵᱤᱡᱤ ᱨᱮ ᱢᱮᱱᱟᱭᱟ ᱱᱚᱛᱮ ᱨᱮ᱾ ᱟᱞᱚ᱾ ᱯᱩᱨᱟᱹ ᱪᱮᱨᱦᱟ ᱱᱚᱝᱠᱟ ᱛᱮ ᱫᱚᱦᱚ ᱠᱟᱜᱼᱟᱭ ᱵᱟᱦᱟ ᱠᱚ, ᱪᱮᱨᱦᱟ ᱵᱩᱡᱷᱟᱹᱜ ᱠᱟᱱᱟ ᱵᱟᱪᱮ ᱠᱚ᱾ ᱟᱨ ᱱᱚᱰᱮ ᱫᱚ ᱫᱟᱹᱭᱟᱜ ᱨᱩᱢ, ᱟᱨ ᱱᱚᱛᱮ ᱫᱚ ᱵᱟᱞᱠᱚᱱᱤ᱾ ᱱᱚᱜᱼᱚᱭ ᱛᱟᱨᱟ ᱱᱚᱛᱮ ᱠᱷᱚᱱ ᱟᱠᱷᱲᱟ ᱯᱩᱨᱟᱹ ᱧᱮᱞᱚᱜᱼᱟ ᱠᱷᱟᱹᱞᱤ ᱪᱮᱨᱦᱟ᱾ ᱟᱨ ᱪᱮᱛᱟᱱ ᱢᱮᱱᱟᱜᱼᱟ᱾ ᱦᱮᱸ? ᱪᱮᱛᱟᱱ᱾ ᱪᱮᱛᱟᱱ᱾ ᱟᱫᱚ ᱫᱟᱹᱭ ᱛᱟᱹᱠᱤᱱ ᱫᱚ ᱵᱟᱹᱠᱤᱱ ᱦᱮᱡ ᱵᱟᱲᱟᱜᱼᱟ ᱱᱚᱰᱮ ᱫᱚ, ᱡᱟᱹᱥᱛᱤ ᱵᱟᱡᱟᱨ ᱨᱮᱜᱮ ᱠᱤᱱ ᱛᱟᱦᱮᱱᱟ᱾ ᱫᱤᱱ ᱦᱟᱸᱜ ᱠᱟᱞᱚᱢ ᱫᱚᱥ ᱱᱚᱝᱠᱟ ᱡᱚᱦᱚᱜ ᱜᱮ ᱱᱟᱦᱟᱜ ᱠᱤᱱ ᱦᱤᱡᱩᱜᱼᱟ, ᱩᱱ ᱡᱚᱦᱚᱜ ᱜᱮ ᱱᱟᱦᱟᱜ ᱤᱧ ᱫᱮᱠᱷᱟ ᱧᱮᱯᱮᱞ ᱧᱚᱜ ᱨᱚᱯᱚᱲ ᱦᱚᱪᱚ ᱯᱮᱭᱟᱹᱧ᱾ ᱚᱱᱠᱟ ᱫᱟᱫᱟ ᱦᱟᱜ ᱨᱩᱢ᱾ ᱱᱚᱰᱮ ᱫᱚ ᱫᱟᱫᱟ ᱦᱟᱜ ᱨᱩᱢ, ᱱᱚᱜᱼᱚ ᱱᱚᱝᱠᱟ᱾ ᱪᱮᱛᱟᱱ ᱥᱮᱫ ᱵᱚᱱ ᱫᱟᱬᱟ ᱟᱹᱜᱩ ᱞᱮᱜᱮ᱾ ᱯᱩᱨᱟᱹ ᱪᱮᱛᱟᱱ ᱵᱚᱱ ᱨᱟᱠᱟᱵ ᱮᱱᱟ᱾ ᱟᱨ ᱜᱚᱥᱟᱬᱮ ᱢᱮᱱᱟᱜᱼᱟ ᱱᱚᱰᱮ᱾ ᱞᱟᱛᱟᱨ ᱥᱮᱫ ᱵᱚᱱ ᱟᱬᱜᱚ ᱞᱮᱱ ᱜᱮ ᱱᱤᱛᱚᱜ᱾ ᱟᱬᱜᱚ ᱤᱫᱤᱜ ᱠᱟᱱᱟ ᱠᱚ᱾ ᱱᱚᱛᱮ ᱦᱚᱸᱵᱚᱱ ᱧᱮᱞ ᱠᱮᱜᱼᱟ, ᱱᱚᱛᱮ ᱵᱚᱱ ᱧᱮᱞ ᱠᱮᱜᱼᱟ, ᱱᱚᱛᱮ ᱵᱚᱱ ᱧᱮᱞ ᱠᱮᱜᱼᱟ᱾ ᱱᱤᱛᱚᱜ ᱞᱟᱛᱟᱨ ᱥᱮᱫ ᱜᱮ᱾ ᱵᱟᱨᱦᱮ ᱥᱮᱫ᱾ ᱱᱚᱛᱮ ᱫᱚ ᱱᱟᱜ ᱦᱩᱭᱱᱟ ᱠᱤᱪᱮᱱ ᱨᱩᱢ ᱠᱟᱱᱟ᱾ ᱚᱸᱰᱮ ᱚᱱᱛᱮ ᱫᱚ ᱠᱤᱪᱮᱱ ᱨᱩᱢ, ᱟᱨ ᱠᱤᱪᱮᱱ ᱨᱩᱢ ᱥᱮᱫ ᱫᱚ ᱱᱟᱜ ᱵᱟᱵᱚᱱ ᱫᱮᱠᱷᱟᱣᱮᱜᱼᱟ᱾ ᱚᱱᱛᱮ ᱫᱚ ᱯᱟᱨᱥᱚᱱᱟᱞ ᱠᱟᱱᱟ ᱪᱮ, ᱚᱱᱟ ᱠᱷᱟᱹᱛᱤᱨ ᱠᱤᱪᱮᱱ ᱨᱩᱢ ᱥᱮᱫ ᱫᱚ ᱵᱟᱭ ᱢᱚᱡᱟᱜᱼᱟ᱾ ᱟᱨ ᱱᱚᱰᱮ ᱫᱚ ᱱᱟᱜ ᱰᱟᱭᱱᱤᱝ ᱦᱚᱞ, ᱢᱮᱱᱫᱚ ᱡᱚᱢ ᱧᱩ᱾ ᱟᱨ ᱱᱚᱜᱼᱚ ᱱᱚᱝᱠᱟ ᱵᱚᱱ ᱧᱮᱞ ᱵᱟᱲᱟ ᱠᱮᱜᱼᱟ᱾ ᱟᱨ ᱟᱨᱦᱚᱸ ᱱᱟᱜ ᱥᱚᱢᱚᱭ ᱠᱚᱵᱚᱱ ᱧᱟᱢ ᱠᱷᱟᱱ ᱫᱤᱱ ᱵᱮᱲᱟ ᱟᱨᱦᱚᱸ ᱡᱟᱦᱟᱸ ᱛᱤᱥ ᱵᱚᱱ ᱦᱤᱡᱩᱜᱼᱟ, ᱩᱱ ᱡᱚᱦᱚᱜ ᱱᱟᱜ ᱡᱚᱛᱚ ᱦᱚᱲ ᱥᱟᱞᱟᱜ ᱤᱧ ᱧᱟᱯᱟᱢ ᱦᱚᱪᱚ ᱵᱚᱱᱟ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱱᱚᱰᱮ ᱨᱮᱱ ᱟᱭᱳ ᱛᱟᱹᱠᱤᱱ ᱱᱟᱜ ᱟᱨ ᱠᱩᱠᱩ ᱟᱭᱳ ᱛᱟᱹᱠᱤᱱ ᱵᱚᱱ ᱥᱮᱨᱮᱧ ᱧᱚᱜ ᱦᱚᱪᱚ ᱠᱤᱱᱟ᱾ ᱟᱨ ᱫᱮᱞᱟ ᱵᱚᱱ ᱛᱚᱵᱮ᱾ ᱫᱚ ᱵᱟᱹᱦᱩ ᱛᱟᱠᱚ ᱠᱚ ᱫᱩᱲᱩᱵ ᱟᱠᱟᱱᱟ᱾ ᱟᱨ ᱯᱨᱟᱭ ᱧᱮᱞ ᱫᱚ ᱱᱟᱜ ᱜᱚᱴᱟ ᱵᱚᱱ ᱦᱩᱭ ᱜᱚᱫ ᱠᱮᱜᱼᱟ᱾ ᱦᱟᱺᱰᱤ ᱧᱩᱭᱮᱫᱼᱟ ᱠᱚ ᱠᱩᱠᱩ ᱵᱟ ᱛᱟᱠᱚ ᱫᱚ᱾ ᱦᱳᱭ, ᱡᱚᱛᱚ ᱦᱚᱲ ᱜᱮᱵᱚᱱ ᱥᱮᱨᱮᱧᱟ ᱱᱤᱛᱚᱜ᱾ ᱵᱟᱭ ᱟᱹᱜᱩ ᱞᱟᱜᱼᱟ ᱟᱵᱚ ᱞᱟᱹᱜᱤᱫ ᱦᱚᱸ᱾ ᱦᱩᱲᱩ ᱢᱟ ᱜᱮᱞᱮ, ᱦᱩᱲᱩ ᱢᱟ ᱜᱮᱞᱮ, ᱞᱚᱠᱚ, ᱳᱭ ᱞᱚᱠᱚ᱾ ᱚᱠᱚᱭ ᱵᱟᱦᱟᱭ ᱟᱹᱜᱩ ᱞᱮᱜᱼᱟ ᱟᱵᱚ ᱞᱟᱹᱜᱤᱫ ᱦᱚ? ᱦᱩᱲᱩ ᱢᱟ ᱜᱮᱞᱮ, ᱦᱩᱲᱩ ᱢᱟ ᱜᱮᱞᱮ, ᱞᱚᱠᱚ, ᱳᱭ ᱞᱚᱠᱚ᱾ ᱦᱮᱸ, ᱜᱟᱹᱭᱟᱹ ᱵᱟᱦᱟᱭ ᱟᱹᱜᱩ ᱞᱟᱜᱼᱟ ᱟᱵᱚ ᱞᱟᱹᱜᱤᱫ ᱦᱚ᱾ ᱦᱩᱲᱩ ᱢᱟ ᱜᱮᱞᱮ, ᱦᱩᱲᱩ ᱢᱟ ᱜᱮᱞᱮ, ᱞᱚᱠᱚ, ᱳᱭ ᱞᱚᱠᱚ᱾ ᱜᱟᱹᱭᱟᱹ ᱵᱟᱦᱟᱭ ᱟᱹᱜᱩ ᱞᱮᱜᱼᱟ ᱟᱵᱚ ᱞᱟᱹᱜᱤᱫ ᱦᱚ᱾ ᱦᱩᱲᱩ ᱢᱟ ᱜᱮᱞᱮ, ᱦᱩᱲᱩ ᱢᱟ ᱜᱮᱞᱮ, ᱞᱚᱠᱚ, ᱳᱭ ᱞᱚᱠᱚ᱾ ᱦᱮᱸ, ᱠᱩᱲᱤ ᱠᱚᱫᱚ ᱠᱚ ᱠᱩᱝᱠᱤ ᱜᱮᱭᱟ ᱦᱳ, ᱦᱟᱛᱟᱣᱟᱱᱟ ᱠᱚ᱾ ᱦᱮᱸ, ᱦᱟᱴᱟᱜ ᱟᱨ ᱡᱚᱱᱚᱜ, ᱦᱟᱴᱟᱜ ᱟᱨ ᱡᱚᱱᱚᱜ ᱦᱟᱲᱜᱟ ᱴᱷᱟᱯᱟ᱾ ᱠᱚᱲᱟ ᱠᱚᱫᱚ ᱠᱚ ᱠᱚᱝᱠᱟ ᱜᱮᱭᱟ ᱦᱳ, ᱱᱟᱦᱮᱞ ᱦᱟᱛᱟᱣᱟᱱᱟ ᱠᱚ᱾ ᱱᱟᱦᱮᱞ ᱟᱨ ᱠᱟᱬᱵᱟ, ᱱᱟᱦᱮᱞ ᱟᱨ ᱠᱟᱬᱵᱟ ᱠᱤᱪᱚ ᱠᱚᱪᱚ᱾ ᱟᱨ ᱟᱵᱚ ᱫᱚ ᱱᱟᱦᱟᱜ ᱫᱟᱠᱟ ᱡᱚᱢ ᱵᱚᱱ ᱫᱩᱲᱩᱵ ᱩᱛᱟᱹᱨ ᱮᱱᱟ᱾ ᱛᱟᱺᱜᱤ ᱵᱟᱲᱟ ᱠᱮᱫ ᱠᱚᱣᱟ ᱵᱚᱱ ᱯᱮᱴᱮᱡ ᱞᱟᱹᱯᱩᱜ ᱮᱱᱮᱡ ᱠᱚ᱾ ᱟᱹᱰᱤ ᱞᱮᱴ ᱤᱫᱤ ᱜᱚᱫᱚᱜ ᱠᱟᱱᱟ, ᱚᱱᱟ ᱤᱫᱤ ᱛᱮ ᱱᱟᱦᱟᱜ ᱟᱵᱚ ᱫᱚ ᱡᱚᱢ ᱵᱟᱲᱟ ᱠᱟᱛᱮ ᱵᱚᱱ ᱨᱩᱣᱟᱹᱲ ᱠᱟᱱᱟ᱾ ᱚᱱᱟ ᱵᱟᱠᱷᱨᱟ ᱜᱮ ᱛᱟᱦᱮᱸᱫ ᱵᱤᱴᱤ ᱦᱚᱸᱭ ᱥᱟᱯᱲᱟᱣ ᱞᱮᱱᱟ ᱩᱱᱤ᱾ ᱟᱫᱚ ᱱᱚᱰᱮ ᱢᱟ ᱱᱟᱦᱟᱜ ᱚᱲᱟᱜ ᱚᱲᱟᱜ ᱯᱮᱴᱮᱡ ᱞᱟᱹᱯᱩᱜ ᱠᱚ ᱮᱱᱮᱡ ᱟᱛᱚ, ᱚᱱᱟ ᱤᱫᱤ ᱛᱮ ᱞᱮᱴ ᱤᱫᱤ ᱜᱚᱫᱚᱜ ᱠᱟᱱᱟ᱾ ᱟᱨ ᱡᱚᱢ ᱵᱟᱲᱟ ᱠᱟᱛᱮ ᱟᱵᱚ ᱫᱚᱵᱚ ᱨᱩᱣᱟᱹᱲ ᱤᱫᱤᱜᱼᱟ᱾ ᱪᱮ ᱢᱮᱰᱟᱢ ᱪᱮᱫ ᱮᱢ ᱢᱮᱱᱮᱫᱼᱟ? ᱦᱳᱭ, ᱧᱩᱛᱚᱜ ᱠᱟᱱ ᱫᱚ᱾ ᱡᱚᱢ ᱵᱟᱲᱟ ᱠᱟᱛᱮ ᱨᱩᱣᱟᱹᱲ ᱤᱫᱤᱜᱼᱟ ᱵᱚᱱ᱾ ᱛᱮᱦᱮᱧ ᱩᱛᱩ ᱫᱚ? ᱫᱟᱹᱞ ᱩᱛᱩ ᱛᱮᱦᱮᱧ᱾ ᱪᱮᱫ ᱩᱛᱩ? ᱫᱟᱹᱞ᱾ ᱟᱢ ᱫᱚ ᱵᱟᱭ? ᱵᱟᱭ ᱡᱟᱹᱯᱤᱫ ᱟᱠᱟᱫ ᱜᱮᱭᱟ, ᱮᱱᱮᱡ ᱥᱟᱱᱟ ᱞᱮᱫᱮ, ᱟᱫᱚ ᱵᱟᱠᱚ ᱦᱤᱡᱩᱜ ᱠᱟᱱ ᱫᱚ, ᱞᱮᱴᱚᱜ ᱠᱟᱱᱟ ᱠᱚ, ᱚᱱᱟᱛᱮ ᱡᱚᱢ ᱞᱮᱜᱮ ᱵᱚᱱ, ᱤᱱᱟᱹᱜ ᱛᱮᱠᱚ ᱦᱤᱡᱩᱜ ᱠᱟᱱ ᱱᱟᱦᱟᱜ, ᱮᱱᱮᱡ ᱛᱚᱨᱟᱭ ᱢᱟ, ᱦᱳᱭ᱾